ᱯᱮᱲᱟ ᱠᱚ, ᱤᱧ ᱥᱚᱱᱮᱨ ᱥᱤᱝ ᱟᱨ ᱟᱯᱮ ᱯᱮ ᱧᱮᱞᱮᱫᱼᱟ ᱥᱚᱱᱫᱷᱟᱭᱱᱤ᱾ ᱤᱧ ᱟᱯᱮ ᱠᱚ ᱞᱟᱹᱜᱤᱫ ᱛᱮ ᱢᱤᱫ ᱦᱚᱵᱚᱨ ᱨᱟᱹᱥᱠᱟᱹ ᱠᱷᱚᱵᱚᱨᱤᱧ ᱟᱹᱜᱩ ᱟᱠᱟᱫᱼᱟ᱾ ᱡᱟᱣ ᱥᱮᱨᱢᱟ ᱞᱮᱠᱟ ᱜᱮ ᱱᱮᱥ ᱦᱚᱸ ᱡᱩᱢᱤᱫ ᱥᱚᱱᱫᱷᱟᱭᱱᱤ ᱥᱮᱢᱞᱮᱫ ᱦᱚᱛᱮᱡ ᱛᱮ ᱥᱟᱯᱲᱟᱣ ᱟᱠᱟᱱᱟ 117 ᱥᱟᱞ ᱯᱩᱨᱟᱹᱣ ᱜᱩᱨᱩ ᱜᱚᱢᱠᱮ ᱡᱟᱱᱟᱢ ᱢᱟᱦᱟ ᱢᱟᱱᱟᱣ᱾ ᱥᱟᱱᱟᱢ ᱠᱷᱮᱨᱣᱟᱲ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱦᱤᱡᱩᱜ ᱠᱟᱱ ᱵᱟᱹᱭᱥᱟᱹᱠᱷ ᱠᱩᱱᱟᱹᱢᱤ ᱤᱝᱨᱮᱡᱤ ᱢᱟᱹᱦᱤᱛ 16/5/2022 ᱚᱛᱮ ᱢᱟᱦᱟ ᱦᱤᱞᱳᱜ ᱥᱮᱛᱟᱜ 7 ᱴᱟᱲᱟᱝ ᱨᱮ ᱥᱮᱴᱮᱨ ᱠᱟᱛᱮ ᱵᱚᱸᱜᱟ ᱵᱩᱨᱩ ᱵᱚᱱ ᱥᱟᱹᱠᱷᱤ ᱥᱚᱵᱷᱟᱭ ᱢᱟ᱾ ᱴᱷᱟᱶ ᱜᱳᱦᱟᱲᱜᱷᱟᱴᱟ ᱢᱟᱨᱟᱝ ᱛᱤᱲᱚ ᱵᱚᱞ ᱢᱟᱴᱷ᱾ ᱚᱱᱠᱟᱜᱮ ᱥᱤᱸᱜᱟᱹᱲ ᱵᱮᱲᱟ ᱥᱟᱱᱟᱢ ᱫᱤᱥᱚᱢ ᱦᱚᱲ ᱠᱚ ᱨᱟᱹᱥᱠᱟᱹ ᱦᱚᱪᱚ ᱵᱟᱠᱷᱨᱟ ᱛᱮ ᱡᱩᱢᱤᱫ ᱥᱚᱱᱫᱷᱟᱭᱱᱤ ᱥᱟᱯᱲᱟᱣ ᱟᱠᱟᱫ ᱟᱭ ᱥᱟᱶᱛᱟ ᱟᱹᱨᱤ ᱠᱷᱟᱴᱚ ᱜᱮᱭᱟᱱ ᱦᱮᱯᱨᱟᱣ᱾ ᱱᱚᱣᱟ ᱦᱮᱯᱨᱟᱣ ᱨᱮ ᱫᱟᱣ ᱦᱟᱛᱟᱣ ᱞᱟᱜᱟᱱ ᱥᱮ ᱮᱱᱴᱨᱤ ᱯᱷᱤ ᱞᱮᱠᱟ ᱛᱮᱫᱚ 1515 ᱴᱟᱠᱟ ᱫᱚᱦᱚ ᱟᱠᱟᱱᱟ ᱟᱨ ᱱᱚᱣᱟ ᱦᱮᱯᱨᱟᱣ ᱨᱮᱫᱚ ᱛᱩᱨᱩᱭ ᱜᱚᱴᱟᱝ ᱫᱚᱞ ᱜᱮᱠᱚ ᱦᱟᱛᱟᱣᱟ᱾ ᱟᱨ ᱥᱤᱨᱯᱟᱹ ᱞᱮᱠᱟᱛᱮ ᱫᱚᱦᱚ ᱟᱠᱟᱱᱟ 10,000, ᱫᱚᱥᱟᱨ 7,000, ᱛᱮᱥᱟᱨ 4,000᱾ ᱢᱟ ᱟᱨ ᱥᱟᱱᱟᱢ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱱᱚᱣᱟ ᱜᱩᱨᱩ ᱜᱚᱢᱠᱮ ᱡᱟᱱᱟᱢ ᱢᱟᱦᱟ ᱟᱹᱦᱤᱵᱟᱹᱦᱤ ᱨᱮ ᱥᱟᱱᱟᱢ ᱠᱚ ᱥᱮᱴᱮᱨ ᱠᱟᱛᱮᱱ ᱱᱚᱣᱟ ᱵᱚᱱ ᱥᱟᱹᱠᱷᱤ ᱥᱚᱵᱷᱟᱭᱟ᱾ ᱡᱚᱦᱟᱨ᱾